ᱩᱱᱤ ᱤᱥᱥᱚᱨ ᱴᱷᱮᱡ ᱵᱚᱱ ᱰᱷᱚᱵ ᱰᱷᱚᱵ ᱫᱟ, ᱩᱱᱤ ᱤᱥᱥᱚᱨ ᱛᱤᱦᱤᱧ ᱟᱵᱚ ᱞᱟᱹᱜᱤᱫ ᱪᱮᱫ ᱮ ᱪᱤᱠᱟᱭᱫᱟ, ᱩᱱᱤ ᱡᱮᱢᱚᱱ ᱥᱚᱢᱚᱭ ᱟᱨ ᱚᱠᱛᱮ ᱨᱮ ᱟᱵᱚ ᱵᱚᱱ ᱫᱤᱥᱟᱹᱭ, ᱱᱚᱣᱟ ᱛᱤᱦᱤᱧ ᱢᱟᱱᱣᱟ ᱠᱚᱣᱟᱜ ᱢᱟᱨᱟᱝ ᱡᱤᱢᱢᱟᱹ ᱠᱟᱹᱢᱤ ᱠᱟᱱᱟ᱾ ᱤᱧᱟᱹᱜ ᱜᱷᱟᱨᱚᱸᱡᱽ ᱨᱮ ᱱᱚᱣᱟ ᱵᱟᱧᱪᱟᱣ ᱛᱤᱦᱤᱧ, ᱤᱧᱟᱹᱜ ᱜᱷᱟᱨᱚᱸᱡᱽ ᱨᱮ ᱥᱩᱞᱩᱠ ᱚᱠᱟ ᱦᱤᱡᱩᱜ ᱡᱟᱹᱨᱩᱲ ᱠᱟᱱ, ᱚᱱᱟ ᱫᱚ ᱛᱤᱦᱤᱧ ᱵᱟᱝ ᱦᱮᱡ ᱠᱟᱱᱟ, ᱥᱤᱧ ᱠᱟᱱᱟ ᱟᱢ ᱞᱟᱹᱜᱤᱫ᱾ ᱟᱫᱚ ᱤᱥᱥᱚᱨ ᱴᱷᱮᱱ ᱴᱷᱚᱯ ᱴᱷᱚᱯ ᱞᱮᱠᱷᱟᱱ ᱚᱱᱟ ᱡᱷᱤᱡᱩᱜᱼᱟ᱾ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱱᱚᱣᱟ ᱵᱷᱤᱰᱤᱭᱳ ᱦᱚᱛᱮ ᱛᱮ ᱟᱵᱚ ᱵᱚᱱ ᱵᱟᱰᱟᱭᱟ ᱡᱮ ᱠᱤ ᱤᱥᱥᱚᱨ ᱫᱚᱭ ᱪᱮᱫ ᱞᱮᱠᱟᱱᱤᱡ ᱠᱟᱱᱟ, ᱟᱨ ᱩᱱᱤ ᱤᱥᱥᱚᱨ ᱴᱷᱮᱡ ᱛᱮᱦᱮᱧ ᱟᱵᱚ ᱵᱚᱱ ᱱᱮᱦᱚᱨᱚᱜ ᱠᱟᱱᱟ, ᱩᱱᱤ ᱤᱥᱥᱚᱨ ᱴᱷᱮᱡ ᱵᱚᱱ ᱟᱨᱚᱡᱽ ᱫᱟ, ᱩᱱᱤ ᱤᱥᱥᱚᱨ ᱴᱷᱮᱡ ᱵᱚᱱ ᱴᱷᱚᱯ ᱴᱷᱚᱯ ᱫᱟ, ᱩᱱᱤ ᱤᱥᱥᱚᱨ ᱛᱮᱦᱮᱧ ᱟᱵᱚ ᱞᱟᱹᱜᱤᱫ ᱪᱮᱫ ᱮ ᱪᱤᱠᱟᱭᱫᱟ, ᱱᱚᱣᱟ ᱵᱷᱤᱰᱤᱭᱳ ᱦᱚᱛᱮ ᱛᱮ ᱟᱵᱚ ᱵᱚᱱ ᱵᱟᱰᱟᱭᱟ ᱟᱨ ᱤᱥᱥᱚᱨᱟᱜ ᱠᱟᱛᱷᱟ ᱠᱷᱚᱡ ᱵᱚᱱ ᱵᱟᱰᱟᱭᱟ᱾ ᱟᱫᱚ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱱ ᱱᱤᱛ ᱦᱚᱸ, ᱟᱨ ᱵᱷᱤᱰᱤᱭᱳ ᱠᱚᱢ ᱧᱮᱞ ᱫᱟ, ᱛᱚᱵᱮ ᱢᱟ ᱥᱟᱵᱥᱠᱨᱟᱭᱤᱵ ᱠᱟᱢ, ᱡᱮᱢᱚᱱ ᱡᱚᱛᱚ ᱵᱷᱤᱰᱤᱭᱳ ᱟᱢᱮᱢ ᱧᱟᱢ ᱟᱨ ᱥᱚᱥᱛᱚᱨ ᱨᱮᱭᱟᱜ ᱠᱟᱛᱷᱟ ᱠᱚ ᱟᱢᱮᱢ ᱵᱟᱰᱟᱭ, ᱟᱨ ᱫᱷᱚᱨᱚᱢ ᱨᱮᱭᱟᱜ ᱦᱚᱨ ᱨᱮ ᱡᱮᱢᱚᱱ ᱠᱚᱭᱡᱚᱝ ᱡᱤᱭᱚᱱ ᱢᱚᱡᱽ ᱛᱮᱢ ᱠᱷᱮᱢᱟᱣ, ᱟᱨ ᱥᱩᱞᱩᱠ ᱛᱮ ᱥᱟᱱᱛᱤ ᱛᱮ ᱟᱯᱮ ᱜᱷᱟᱨᱚᱸᱡᱽ ᱨᱮᱱ ᱟᱯᱮ ᱡᱚᱛᱚ ᱦᱚᱲ ᱢᱚᱡᱽ ᱛᱮᱯᱮ ᱛᱟᱦᱮᱱ᱾ ᱮᱱᱛᱮᱫ ᱤᱥᱥᱚᱨ ᱥᱟᱱᱟᱭᱮᱫᱮ ᱠᱟᱱᱟ ᱢᱤᱢᱤᱫ ᱢᱟᱱᱣᱟ ᱠᱚ ᱡᱮᱢᱚᱱ ᱢᱚᱡᱽ ᱛᱮᱠᱚ ᱛᱟᱦᱮᱱ᱾ ᱟᱫᱚ ᱚᱱᱟ ᱞᱟᱹᱜᱤᱫ ᱛᱮᱦᱮᱧ ᱟᱵᱚᱣᱟᱜ ᱦᱚᱸ ᱢᱤᱫ ᱵᱟᱨ ᱫᱟᱭᱤᱠ ᱠᱟᱹᱢᱤ ᱢᱮᱱᱟᱜᱼᱟ᱾ ᱩᱱᱤ ᱡᱮᱢᱚᱱ ᱵᱚᱱ ᱜᱩᱱ ᱢᱟᱱᱟᱣ ᱰᱚᱵᱚᱜ ᱡᱚᱦᱟᱨᱟ, ᱩᱱᱤ ᱡᱮᱢᱚᱱ ᱥᱚᱢᱚᱭ ᱟᱨ ᱚᱠᱛᱮ ᱨᱮ ᱟᱵᱚ ᱵᱚᱱ ᱫᱤᱥᱟᱹᱭ, ᱱᱚᱣᱟ ᱛᱮᱦᱮᱧ ᱢᱟᱱᱣᱟ ᱠᱚᱣᱟᱜ ᱢᱟᱨᱟᱝ ᱡᱤᱢᱢᱟᱹ ᱠᱟᱹᱢᱤ ᱠᱟᱱᱟ᱾ ᱟᱨ ᱟᱞᱮᱭᱟᱜ ᱱᱚᱣᱟ ᱴᱤᱢ ᱛᱩᱞᱩᱡ ᱡᱩᱫᱤ ᱟᱢ ᱥᱚᱢᱯᱚᱨᱠ ᱥᱟᱱᱟᱭᱮᱫ ᱢᱮ ᱠᱷᱟᱡ, ᱟᱨ ᱡᱟᱦᱟᱱᱟᱜ ᱵᱤᱥᱮᱥ ᱠᱚᱭᱡᱚᱝ ᱵᱟᱵᱚᱛ ᱨᱮ ᱱᱮᱦᱚᱨ ᱥᱟᱱᱟᱭᱮᱫ ᱢᱮ ᱠᱷᱟᱡ, ᱱᱚᱜᱼᱚᱭ ᱟᱞᱮᱭᱟᱜ ᱱᱚᱣᱟ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ᱾ ᱟᱨ ᱟᱞᱮ ᱫᱚ ᱟᱞᱮᱭᱟᱜ ᱱᱚᱣᱟ ᱠᱚᱭᱡᱚᱝ ᱴᱤᱢ ᱥᱮᱫ ᱠᱷᱚᱱ ᱟᱢ ᱞᱟᱹᱜᱤᱫ ᱡᱟᱣ ᱜᱮᱞᱮ ᱠᱚᱭᱡᱚᱝᱟ᱾ ᱟᱨ ᱟᱢᱟᱜ ᱵᱤᱥᱣᱟᱹᱥ ᱞᱮᱠᱟᱛᱮ ᱤᱥᱥᱚᱨ ᱵᱟᱵᱟ ᱫᱚ ᱢᱟᱨᱟᱝ ᱵᱷᱚᱨ ᱟᱨ ᱥᱟᱹᱦᱟᱹᱭ ᱠᱚ ᱟᱯᱮᱭᱟᱜ ᱜᱷᱟᱨᱚᱸᱡᱽ ᱨᱮ ᱩᱫᱩᱜᱟ᱾ ᱫᱮᱞᱟ ᱛᱚᱵᱮ ᱵᱷᱤᱰᱤᱭᱳ ᱞᱟᱦᱟ ᱥᱮᱫ ᱵᱚᱱ ᱧᱮᱞᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱵᱚ ᱫᱚ ᱤᱥᱥᱚᱨ ᱵᱚᱱ ᱯᱟᱸᱡᱟᱣ ᱠᱟᱫᱮᱭᱟ, ᱥᱮ ᱵᱟᱭᱵᱮᱞ ᱨᱮᱭᱟᱜ ᱠᱟᱛᱷᱟ ᱛᱮᱦᱮᱧ ᱯᱟᱲᱦᱟᱣ ᱠᱟᱜᱼᱟ ᱵᱚᱱ, ᱵᱟᱭᱵᱮᱞ ᱨᱮᱭᱟᱜ ᱠᱟᱛᱷᱟ ᱠᱟᱹᱞᱤᱥᱤᱭᱟᱹ ᱨᱮᱵᱚᱱ ᱟᱸᱡᱚᱢ ᱫᱟ, ᱟᱨ ᱚᱱᱟ ᱞᱮᱠᱟ ᱛᱮᱦᱮᱧ ᱟᱵᱚ ᱢᱟᱨᱟᱝ ᱢᱟᱨᱟᱝ ᱟᱜ ᱛᱮᱦᱮᱧ ᱟᱸᱥ ᱠᱚ ᱟᱵᱚᱣᱟᱜ ᱡᱤᱭᱚᱱ ᱨᱮ ᱟᱵᱚ ᱵᱚᱱ ᱟᱥᱚᱜ ᱠᱟᱱᱟ, ᱡᱮ ᱠᱤ ᱤᱥᱥᱚᱨ ᱫᱚ, ᱟᱞᱮ ᱨᱮᱱ ᱤᱥᱥᱚᱨ ᱫᱚ, ᱟᱞᱮ ᱨᱮᱱ ᱯᱨᱚᱵᱷᱩ ᱡᱤᱥᱩ ᱢᱟᱹᱥᱤ ᱫᱚ ᱱᱚᱝᱠᱟᱱᱤᱡ ᱠᱟᱱᱟ, ᱱᱚᱝᱠᱟ ᱫᱟᱭᱟ ᱢᱮᱱᱟᱜᱼᱟ ᱟᱞᱮ ᱞᱟᱹᱜᱤᱫ᱾ ᱟᱫᱚ ᱱᱚᱝᱠᱟ ᱱᱚᱝᱠᱟ ᱤᱥᱥᱚᱨᱟᱜ ᱠᱟᱛᱷᱟ ᱠᱚ ᱟᱹᱰᱤ ᱟᱭᱢᱟ ᱵᱚᱱ ᱪᱮᱫ ᱠᱟᱜᱼᱟ ᱛᱮᱦᱮᱧ᱾ ᱛᱚᱵᱮ ᱛᱮᱦᱮᱧ ᱢᱤᱫ ᱵᱟᱨ ᱟᱸᱥ ᱠᱚᱫᱚ ᱟᱵᱚᱣᱟᱜ ᱢᱮᱱᱟᱜ ᱛᱟᱵᱚᱱᱟ᱾ ᱟᱫᱚ ᱚᱱᱟ ᱟᱸᱥ ᱠᱚ, ᱱᱚᱣᱟ ᱜᱮ ᱟᱸᱥ ᱫᱚ ᱟᱵᱚᱣᱟᱜ ᱢᱮᱱᱟᱜᱼᱟ ᱡᱮ ᱠᱤ ᱤᱥᱥᱚᱨ ᱵᱟᱵᱟ ᱴᱷᱮᱱ ᱤᱧᱤᱧ ᱠᱚᱭ ᱡᱚᱝ ᱞᱮᱠᱷᱟᱱ ᱤᱧᱤᱧ ᱧᱟᱢ ᱮᱫᱟ᱾ ᱟᱫᱚ ᱚᱱᱟ ᱠᱚ ᱟᱸᱥ ᱚᱠᱚᱭ ᱠᱚᱣᱟᱜ ᱡᱤᱭᱚᱱ ᱨᱮ ᱯᱩᱨᱟᱹᱣ ᱠᱟᱱᱟ ᱥᱮ ᱵᱟᱝ ᱯᱩᱨᱟᱹᱣ ᱠᱟᱱᱟ, ᱚᱱᱟ ᱫᱚ ᱤᱧ ᱵᱟᱹᱧ ᱵᱟᱰᱟᱭᱟ᱾ ᱢᱮᱱᱠᱷᱟᱱ ᱥᱚᱥᱛᱚᱨ ᱨᱮ ᱛᱮᱦᱮᱧ ᱯᱩᱥᱴᱟᱹᱣ ᱛᱮᱭ ᱢᱮᱱᱫᱟ, ᱡᱩᱫᱤ ᱤᱥᱥᱚᱨ ᱴᱷᱮᱱ ᱟᱢᱮᱢ ᱦᱮᱡ ᱞᱮᱱᱠᱷᱟᱡ, ᱤᱥᱥᱚᱨ ᱴᱷᱮᱡ ᱛᱤᱢ ᱞᱟᱦᱟ ᱞᱮᱠᱷᱟᱡ, ᱤᱥᱥᱚᱨ ᱴᱷᱮᱡ ᱢᱚᱱ ᱚᱱᱛᱚᱨᱮᱢ ᱡᱤᱢᱟᱹ ᱞᱮᱠᱷᱟᱡ, ᱩᱱᱤ ᱴᱷᱮᱡ ᱟᱢᱮᱢ ᱠᱚᱭ ᱡᱚᱝ ᱞᱮᱠᱷᱟᱡ, ᱟᱢ ᱫᱚ ᱚᱱᱟ ᱡᱟᱹᱨᱩᱲᱟᱜ, ᱟᱢᱟᱜ ᱡᱤᱭᱚᱱ ᱞᱟᱹᱜᱤᱫ ᱚᱠᱟᱴᱟᱜ ᱞᱟᱹᱜᱤᱫ ᱟᱢᱮᱢ ᱟᱥᱚᱜ ᱠᱟᱱ, ᱠᱚᱭ ᱡᱚᱝ ᱫᱟᱢ ᱥᱮ ᱟᱨᱚᱡᱮᱢ ᱫᱚᱦᱚᱭᱮᱫᱟ ᱡᱮ ᱠᱤ ᱱᱚᱣᱟ ᱤᱧᱟᱹᱜ ᱜᱷᱟᱨᱚᱸᱡᱽ ᱨᱮ, ᱱᱚᱣᱟ ᱤᱧᱟᱹᱜ ᱡᱤᱭᱚᱱ ᱨᱮ, ᱱᱚᱣᱟ ᱡᱟᱹᱨᱩᱲ ᱠᱟᱱᱟ, ᱱᱚᱣᱟᱧ ᱧᱟᱢ ᱞᱮᱠᱷᱟᱡ ᱤᱧᱟᱹᱜ ᱡᱤᱭᱚᱱ ᱨᱮ ᱟᱹᱰᱤ ᱨᱟᱹᱥᱠᱟᱹ ᱦᱩᱭᱩᱜᱼᱟ, ᱥᱮ ᱟᱢᱤᱧ ᱜᱩᱱ ᱢᱟᱱᱟᱣ ᱰᱚᱵᱚᱜ ᱡᱚᱦᱟᱨ ᱫᱟᱲᱮᱭᱟᱢᱟ, ᱥᱮ ᱚᱱᱟᱧ ᱧᱟᱢ ᱞᱮᱠᱷᱟᱡ ᱤᱧᱟᱹᱜ ᱚᱠᱟ ᱫᱩᱠ ᱛᱟᱠᱞᱤᱯ, ᱚᱠᱟ ᱢᱩᱥᱠᱤᱞ ᱛᱮᱦᱮᱧ ᱤᱧᱟᱹᱜ ᱡᱤᱭᱚᱱ ᱨᱮ ᱢᱮᱱᱟᱜ, ᱚᱱᱟ ᱠᱷᱚᱡ ᱤᱧᱤᱧ ᱨᱟᱠᱟᱵ ᱫᱟᱲᱮᱭᱟᱜᱼᱟ᱾ ᱟᱫᱚ ᱤᱥᱥᱚᱨ ᱟᱢᱟᱜ ᱡᱟᱹᱨᱩᱲᱟᱜ ᱮ ᱧᱮᱞ ᱮᱫᱟ᱾ ᱛᱚᱵᱮ ᱚᱱᱟᱜᱮ ᱢᱤᱫᱴᱮᱱ ᱟᱹᱰᱤ ᱟᱭᱢᱟ ᱩᱛᱟᱹᱨ ᱛᱮᱦᱮᱧ ᱢᱟᱹᱥᱤᱦᱤ ᱵᱚᱭᱦᱟ ᱢᱤᱥᱨᱟ ᱠᱚᱨᱮ ᱢᱤᱫᱴᱮᱱ ᱟᱹᱰᱤ ᱢᱟᱨᱟᱝ ᱠᱩᱠᱞᱤ ᱞᱮᱠᱟᱱᱟᱜ ᱦᱩᱭᱩᱜ ᱠᱟᱱᱟ ᱛᱮᱦᱮᱧ, ᱡᱮ ᱠᱤ ᱤᱥᱥᱚᱨ ᱫᱚ ᱮᱢᱚᱜ ᱠᱟᱱᱟ ᱥᱮ ᱵᱟᱭ ᱮᱢᱚᱜ ᱠᱟᱱᱟ᱾ ᱟᱫᱚ ᱚᱱᱟ ᱵᱟᱵᱚᱫ ᱨᱮ ᱛᱮᱦᱮᱧ ᱵᱟᱭᱵᱮᱞ ᱪᱮᱫ ᱮ ᱢᱮᱱᱫᱟ, ᱚᱱᱟ ᱵᱟᱵᱚᱫ ᱨᱮᱜᱮ ᱯᱩᱥᱴᱟᱹᱣ ᱛᱮᱵᱚᱱ ᱵᱟᱰᱟᱭᱟ᱾ ᱵᱟᱭᱵᱮᱞ ᱠᱷᱚᱡ ᱢᱤᱫᱴᱮᱡ ᱯᱟᱴ, ᱵᱟᱭᱵᱮᱞ ᱠᱷᱚᱡ ᱢᱤᱫᱴᱮᱡ ᱟᱹᱰᱤ ᱫᱟᱢᱟᱱᱟᱜ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭ ᱵᱷᱟᱜᱮ ᱥᱚᱢᱵᱟᱫ 7 ᱦᱟᱹᱴᱤᱧ ᱟᱨ ᱯᱟᱲᱦᱟᱣ ᱛᱮᱫᱚ 7 ᱠᱟᱹᱞᱤ ᱟᱨ 8 ᱠᱟᱹᱞᱤ᱾ ᱚᱸᱰᱮ ᱱᱚᱝᱠᱟ ᱚᱞ ᱟᱠᱟᱱᱟ, "ᱠᱚᱭ ᱯᱮ, ᱟᱫᱚ ᱮᱢᱟ ᱯᱮᱭᱟ, ᱧᱟᱢ ᱵᱟᱲᱟᱭ ᱯᱮ, ᱟᱫᱚ ᱯᱮ ᱧᱟᱢᱟ, ᱴᱷᱚᱠ ᱴᱷᱚᱠ ᱯᱮ, ᱟᱫᱚᱭ ᱡᱷᱤᱡ ᱯᱮᱭᱟ᱾ ᱮᱱᱛᱮ ᱢᱤᱫ ᱠᱮ ᱢᱤᱫ ᱠᱚᱭ ᱫᱚᱭ ᱢᱤᱞᱟᱹᱣ ᱮᱭᱟ ᱟᱨ ᱧᱟᱢ ᱵᱟᱲᱟᱭᱤᱡ ᱫᱚᱭ ᱧᱟᱢᱟ, ᱴᱷᱚᱠ ᱴᱷᱚᱠᱤᱡ ᱫᱚᱭ ᱡᱷᱤᱡ ᱮᱭᱟ᱾" ᱱᱚᱣᱟ ᱜᱮ ᱤᱥᱥᱚᱨᱟᱜ ᱠᱟᱛᱷᱟ᱾ ᱱᱚᱣᱟ ᱠᱟᱹᱞᱤ ᱨᱮᱵᱚᱱ ᱧᱮᱞ ᱮᱫᱟ, ᱢᱮᱱᱫᱟᱭ, "ᱠᱚᱭ ᱯᱮ, ᱟᱫᱚ ᱯᱮ ᱧᱟᱢᱟ, ᱴᱷᱚᱯ ᱴᱷᱚᱯ ᱢᱮ, ᱟᱫᱚ ᱟᱢ ᱞᱟᱹᱜᱤᱫ ᱡᱷᱤᱡᱩᱜᱼᱟ᱾ ᱛᱮᱦᱮᱧ ᱤᱥᱥᱚᱨ ᱴᱷᱮᱡ ᱟᱵᱚ ᱵᱤᱥᱣᱟᱹᱥ ᱠᱟᱛᱮ ᱡᱩᱫᱤ ᱵᱚᱱ ᱴᱷᱚᱯ ᱴᱷᱚᱯ ᱞᱮᱠᱷᱟᱡ, ᱟᱢᱟᱜ ᱡᱤᱭᱚᱱ ᱨᱮ ᱚᱠᱟ ᱵᱟᱧᱪᱟᱣ ᱨᱮᱭᱟᱜ ᱢᱤᱫᱴᱮᱡ ᱥᱤᱨᱯᱤᱧ ᱫᱚ ᱥᱤᱧ ᱟᱠᱟᱱ, ᱟᱢᱟᱜ ᱡᱤᱭᱚᱱ ᱨᱮ ᱚᱠᱟ ᱨᱟᱹᱥᱠᱟᱹ ᱨᱮᱭᱟᱜ ᱥᱤᱨᱯᱤᱧ ᱫᱚ ᱥᱤᱧ ᱟᱠᱟᱱ, ᱟᱢᱟᱜ ᱜᱷᱟᱨᱚᱸᱡᱽ ᱨᱮ ᱚᱠᱟ ᱵᱷᱚᱨ ᱟᱨ ᱥᱟᱹᱦᱟᱹᱭ ᱧᱟᱢ ᱞᱟᱹᱜᱤᱫ ᱚᱠᱟ ᱥᱤᱨᱯᱤᱧ ᱫᱚ ᱥᱤᱧ ᱠᱟᱱ, ᱤᱥᱥᱚᱨ ᱴᱷᱮᱡ ᱚᱱᱟ ᱫᱚᱢ ᱴᱷᱚᱯ ᱴᱷᱚᱯ ᱞᱮᱠᱷᱟᱱ, ᱚᱱᱟ ᱫᱚ ᱟᱢᱟᱜ ᱡᱤᱭᱚᱱ ᱨᱮ ᱡᱷᱤᱡᱩᱜᱼᱟ, ᱵᱟᱧᱪᱟᱣ ᱦᱤᱡᱩᱜᱼᱟ, ᱨᱟᱹᱥᱠᱟᱹ ᱦᱤᱡᱩᱜᱼᱟ᱾ ᱟᱨ ᱚᱠᱟ ᱠᱚ ᱟᱠᱚᱴ ᱞᱟᱹᱜᱤᱫ ᱚᱠᱟ ᱥᱤᱧ ᱠᱟᱱ ᱛᱮᱦᱮᱧ, ᱚᱱᱟ ᱠᱚᱫᱚ ᱡᱷᱤᱡ ᱠᱟᱛᱮ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱦᱤᱡᱩᱜᱼᱟ᱾ ᱢᱮᱱᱫᱟᱭ, "ᱠᱚᱭ ᱯᱮ, ᱟᱫᱚ ᱯᱮ ᱮᱢ ᱦᱚᱪᱚᱜᱼᱟ, ᱧᱟᱢ ᱵᱟᱲᱟᱭ ᱢᱮ, ᱟᱫᱚ ᱚᱱᱟᱢ ᱧᱟᱢᱟ᱾" ᱟᱫᱚ ᱛᱮᱦᱮᱧ ᱪᱮᱫ ᱞᱮᱠᱟ ᱠᱟᱛᱮ ᱚᱱᱟ ᱢᱚᱛᱞᱚᱵ ᱛᱮᱦᱮᱧ ᱪᱮᱫ ᱠᱟᱱᱟ ᱱᱚᱣᱟ ᱠᱟᱹᱞᱤ ᱨᱮᱭᱟᱜ, ᱡᱮ ᱠᱤ ᱚᱠᱟᱨᱮᱧ ᱧᱟᱢᱟ, ᱚᱠᱟᱨᱮᱧ ᱥᱮᱸᱫᱽᱨᱟᱭᱟ, ᱪᱮᱫ ᱞᱮᱠᱟᱛᱮᱧ ᱪᱤᱠᱟᱭᱟ? ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱤᱥᱥᱚᱨ ᱥᱮᱫ ᱵᱚᱱ ᱟᱥᱚᱜ ᱠᱟᱱᱟ, ᱡᱮᱢᱚᱱ ᱤᱧ ᱫᱚ ᱤᱧᱟᱹᱜ ᱜᱷᱟᱨᱚᱸᱡᱽ ᱞᱟᱹᱜᱤᱫ ᱱᱚᱣᱟ ᱡᱮᱢᱚᱱᱤᱧ ᱧᱟᱢ, ᱤᱧᱟᱹᱜ ᱜᱷᱟᱨᱚᱸᱡᱽ ᱞᱟᱹᱜᱤᱫ ᱱᱚᱣᱟ ᱥᱮᱸᱫᱽᱨᱟ ᱨᱮ ᱛᱮᱦᱮᱧ ᱢᱤᱱᱟᱹᱧᱟ, ᱡᱮᱢᱚᱱ ᱤᱧ ᱧᱟᱢ, ᱤᱧᱟᱹᱜ ᱜᱷᱟᱨᱚᱸᱡᱽ ᱨᱮ ᱱᱚᱣᱟ ᱵᱟᱧᱪᱟᱣ ᱛᱮᱦᱮᱧ, ᱤᱧᱟᱹᱜ ᱜᱷᱟᱨᱚᱸᱡᱽ ᱨᱮ ᱥᱩᱞᱩᱠ ᱚᱠᱟ ᱦᱤᱡᱩᱜ ᱡᱟᱹᱨᱩᱲ ᱠᱟᱱ, ᱚᱱᱟ ᱫᱚ ᱛᱮᱦᱮᱧ ᱵᱟᱝ ᱦᱮᱡ ᱠᱟᱱᱟ, ᱥᱤᱧ ᱠᱟᱱᱟ ᱟᱢ ᱞᱟᱹᱜᱤᱫ᱾ ᱟᱫᱚ ᱤᱥᱥᱚᱨ ᱴᱷᱮᱱ ᱴᱷᱚᱯ ᱴᱷᱚᱯ ᱞᱮᱠᱷᱟᱱ ᱚᱱᱟ ᱡᱷᱤᱡᱩᱜᱼᱟ᱾ ᱛᱮᱦᱮᱧ ᱤᱥᱥᱚᱨ ᱴᱷᱮᱡ ᱪᱮᱫ ᱞᱮᱠᱟ ᱛᱮᱦᱮᱧ ᱧᱟᱢ ᱵᱟᱲᱟᱭ ᱦᱩᱭᱩᱜᱼᱟ? ᱤᱥᱥᱚᱨ ᱴᱷᱮᱡ ᱪᱮᱫ ᱞᱮᱠᱟ ᱰᱷᱚᱯ ᱰᱷᱚᱯ ᱦᱩᱭᱩᱜᱼᱟ? ᱤᱥᱥᱚᱨ ᱴᱷᱮᱡ ᱛᱮᱦᱮᱧ ᱪᱮᱫ ᱞᱮᱠᱟ ᱠᱚᱭ ᱦᱩᱭᱩᱜᱼᱟ, ᱡᱮ ᱠᱤ ᱟᱵᱚ ᱵᱚᱱ ᱮᱢ ᱦᱚᱪᱚ, ᱡᱮ ᱠᱤ ᱟᱵᱚ ᱵᱚᱱ ᱧᱟᱢ, ᱡᱮ ᱠᱤ ᱟᱵᱚ ᱞᱟᱹᱜᱤᱫ ᱡᱷᱤᱡᱩᱜ? ᱪᱮᱫ ᱞᱮᱠᱟᱛᱮ ᱚᱱᱟ ᱫᱚ? ᱵᱟᱭᱵᱮᱞ ᱨᱮ ᱢᱤᱫᱴᱮᱱ ᱟᱹᱰᱤ ᱢᱟᱨᱟᱝ ᱦᱚᱲ ᱵᱚᱱ ᱧᱟᱢᱮ ᱠᱟᱱᱟ, ᱚᱠᱚᱭ ᱫᱚ ᱤᱥᱥᱚᱨᱮ ᱵᱚᱛᱚᱨᱟᱭ ᱠᱟᱱ ᱛᱟᱦᱮᱸᱫ᱾ ᱢᱮᱱᱠᱷᱟᱡ ᱤᱥᱥᱚᱨ ᱵᱚᱛᱚᱨ ᱛᱩᱞᱩᱡ ᱦᱚᱸ ᱟᱹᱰᱤ ᱢᱟᱨᱟᱝ ᱵᱷᱩᱞᱟᱜ ᱮ ᱠᱟᱹᱢᱤ ᱠᱮᱫᱟ ᱟᱨ ᱞᱟᱞᱚᱪ ᱨᱮᱭ ᱯᱟᱲᱟᱣᱱᱟ ᱟᱨ ᱠᱟᱹᱭᱜᱷᱟᱹᱴ ᱨᱮᱭ ᱧᱩᱨᱩᱭᱱᱟ᱾ ᱟᱨ ᱚᱠᱟ ᱵᱷᱚᱨ ᱤᱥᱥᱚᱨ ᱥᱮᱫ ᱠᱷᱚᱡ ᱮ ᱧᱟᱢ ᱞᱮᱫ, ᱚᱠᱟ ᱫᱟᱲᱮ ᱤᱥᱥᱚᱨ ᱥᱮᱫ ᱠᱷᱚᱡ ᱮ ᱧᱟᱢ ᱞᱮᱫᱟ, ᱚᱱᱟ ᱫᱚ ᱡᱚᱛᱚ ᱪᱟᱵᱟᱭᱮᱱᱟ, ᱡᱚᱛᱚᱭ ᱨᱮᱡ ᱦᱚᱪᱚᱭᱮᱱᱟ᱾ ᱢᱮᱱᱠᱷᱟᱱ ᱢᱩᱪᱟᱹᱫ ᱚᱠᱛᱮ ᱨᱮ ᱟᱨᱦᱚᱸ ᱢᱤᱫ ᱫᱚᱢ ᱵᱤᱥᱣᱟᱹᱥ ᱠᱟᱛᱮ ᱤᱥᱥᱚᱨ ᱴᱷᱮᱡ ᱦᱚᱦᱚ ᱞᱮᱫᱟ, ᱤᱥᱥᱚᱨ ᱴᱷᱮᱡ ᱴᱷᱚᱯ ᱴᱷᱚᱯ ᱞᱮᱫᱟ, ᱤᱥᱥᱚᱨ ᱴᱷᱮᱡ ᱧᱟᱢ ᱵᱟᱲᱟ ᱞᱮᱫᱟ, ᱤᱥᱥᱚᱨ ᱫᱚ ᱟᱨᱦᱚᱸᱭ ᱮᱢ ᱨᱩᱣᱟᱹᱲᱟᱭ ᱠᱟᱱᱟ᱾ ᱟᱨ ᱩᱱᱤ ᱦᱚᱲ ᱫᱚᱭ ᱚᱠᱚᱭ ᱠᱟᱱᱟ? ᱯᱩᱥᱴᱟᱹᱣ ᱛᱮ ᱤᱧᱤᱧ ᱞᱟᱹᱭ ᱵᱚᱱᱟ᱾ ᱵᱟᱭᱵᱮᱞ ᱨᱮᱭᱟᱜ ᱯᱟᱴ ᱠᱚᱨᱮ ᱟᱵᱚ ᱵᱚᱱ ᱟᱸᱡᱚᱢ ᱠᱟᱜ ᱜᱮᱭᱟ, ᱥᱟᱢᱥᱚᱱ ᱧᱩᱛᱩᱢᱟᱱ ᱢᱤᱫ ᱦᱚᱲ ᱵᱚᱱ ᱟᱸᱡᱚᱢ ᱠᱟᱫᱮ ᱜᱮᱭᱟ, ᱚᱠᱚᱭ ᱫᱚ ᱜᱚᱜᱚᱣᱟᱜ ᱞᱟᱡ ᱠᱷᱚᱡ ᱜᱮ ᱟᱹᱰᱤ ᱵᱷᱚᱨ ᱟᱛᱮ ᱟᱨ ᱤᱥᱥᱚᱨᱟᱜ ᱫᱩᱞᱟᱹᱲ ᱥᱮᱫ ᱞᱮᱠᱟᱛᱮ ᱩᱱᱤ ᱟᱹᱰᱤ ᱢᱟᱨᱟᱝ ᱵᱷᱚᱨᱮ ᱧᱟᱢ ᱞᱮᱫᱟ ᱟᱨᱮ ᱵᱟᱪᱷᱟᱣ ᱦᱚᱪᱚ ᱞᱮᱱᱟ᱾ ᱟᱨ ᱩᱱᱤ ᱫᱚ, ᱥᱟᱢᱥᱚᱱ ᱫᱚ ᱟᱹᱰᱤ ᱫᱟᱲᱮ, ᱟᱹᱰᱤ ᱥᱚᱠᱛᱤᱥᱟᱞᱤ, ᱟᱹᱰᱤ ᱫᱟᱲᱮ ᱧᱟᱢ ᱞᱮᱫᱟ᱾ ᱟᱨ ᱩᱱᱟᱹᱜ ᱫᱟᱲᱮ ᱛᱟᱦᱮᱸ ᱠᱟᱱ ᱛᱟᱭᱟ, ᱢᱮᱛᱟᱜ ᱢᱮ, ᱛᱤᱥ ᱜᱮ ᱵᱟᱭ ᱞᱟᱸᱜᱟᱜ ᱠᱟᱱ ᱛᱟᱦᱮᱸᱱᱟ ᱟᱨ ᱩᱱᱤ ᱛᱩᱞᱩᱡ ᱵᱟᱠᱚ ᱫᱟᱲᱮᱜ ᱠᱟᱱ ᱛᱟᱦᱮᱸᱱᱟ᱾ ᱛᱚᱵᱮ ᱥᱟᱢᱥᱚᱱ ᱟᱭᱟᱜ ᱡᱤᱭᱚᱱ ᱨᱮ ᱤᱥᱥᱚᱨᱮ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱛᱟᱦᱮᱸᱱᱟ ᱟᱨ ᱚᱱᱟ ᱠᱚ ᱵᱷᱚᱨ ᱚᱠᱟᱭ ᱧᱟᱢ ᱞᱮᱫ, ᱚᱱᱟ ᱠᱚ ᱞᱮᱠᱟᱛᱮ ᱟᱹᱰᱤ ᱛᱮᱫ ᱩᱱᱤᱭᱟᱜ ᱚᱱᱟ ᱯᱟᱴ ᱨᱮᱵᱚᱱ ᱯᱟᱲᱦᱟᱣ ᱞᱮᱠᱷᱟᱡ, ᱵᱟᱭᱵᱮᱞ ᱨᱮ ᱚᱱᱟ ᱟᱵᱚ ᱵᱚᱱ ᱟᱸᱡᱚᱢ ᱠᱟᱜ, ᱟᱹᱰᱤ ᱦᱚᱲ ᱛᱩᱭᱩ ᱠᱚᱭ ᱞᱟᱜᱟ ᱥᱟᱵ ᱮᱫ ᱠᱚ ᱛᱟᱦᱮᱸᱱᱟ᱾ 300 ᱜᱚᱴᱮᱡ ᱛᱩᱭᱩ ᱞᱟᱜᱟ ᱥᱟᱵ ᱠᱟᱛᱮ ᱩᱱᱤ ᱚᱨ ᱡᱟᱨᱣᱟ, ᱥᱟᱵ ᱡᱟᱨᱣᱟᱭᱮᱫ ᱠᱚ ᱛᱟᱦᱮᱸᱱᱟ, ᱮᱱᱦᱚᱸ ᱵᱟᱭ ᱞᱟᱸᱜᱟᱜ ᱠᱟᱱ ᱛᱟᱦᱮᱸᱱᱟ᱾ ᱟᱨ ᱟᱹᱰᱤ ᱟᱭᱢᱟ ᱦᱚᱲ ᱛᱩᱞᱩᱡ ᱟᱭᱢᱟ ᱡᱟᱭᱜᱟ ᱨᱮ ᱛᱟᱹᱨᱩᱵ ᱠᱚᱭ ᱫᱟᱞ ᱜᱚᱡ ᱞᱮᱫ ᱠᱚᱣᱟ, ᱚᱨ ᱪᱟᱜᱟᱲ ᱵᱟᱲᱟ ᱟᱠᱟᱫ ᱠᱚᱣᱟᱭ, ᱟᱨ ᱟᱭᱢᱟ ᱦᱚᱲ ᱛᱩᱞᱩᱡ ᱮ ᱞᱟᱹᱲᱦᱟᱹᱭ ᱠᱟᱱᱟ, ᱵᱟᱭ ᱫᱟᱲᱮ ᱞᱮᱱᱟ ᱟᱨ ᱵᱟᱠᱚ ᱞᱮᱴᱮᱡ ᱫᱟᱲᱮ ᱠᱟᱣᱫᱮ ᱛᱟᱦᱮᱸᱱᱟ ᱩᱱᱤ ᱫᱚ᱾ ᱛᱚᱵᱮ ᱫᱟᱞᱤᱞᱟ ᱧᱩᱛᱩᱢᱟᱱ ᱢᱤᱫᱴᱮᱡ ᱢᱟᱹᱭᱡᱩᱣᱟᱜ ᱞᱟᱞᱚᱪ ᱨᱮᱭ ᱯᱟᱲᱟᱜ ᱠᱟᱱᱟ ᱟᱨ ᱠᱟᱹᱭ ᱜᱷᱟᱹᱴ, ᱞᱟᱴᱜᱷᱟᱴ ᱨᱮᱭᱟᱜ ᱠᱟᱹᱭ ᱨᱮᱭ ᱯᱟᱲᱟᱜ ᱠᱟᱱᱟ᱾ ᱟᱨ ᱤᱥᱥᱚᱨ ᱫᱚ ᱚᱠᱟ ᱠᱚ ᱚᱱᱟ ᱫᱟᱲᱮ ᱮᱢᱟᱣᱟᱫᱮ ᱛᱟᱦᱮᱸᱱᱟ, ᱚᱱᱟ ᱫᱟᱲᱮ ᱵᱟᱵᱚᱫ ᱨᱮ ᱩᱱᱤ ᱢᱟᱹᱭᱡᱩ ᱴᱷᱮᱡ ᱞᱟᱹᱭᱫᱟ᱾ ᱟᱨ ᱚᱱᱠᱟ ᱞᱮᱠᱟᱛᱮ ᱩᱱᱤᱭᱟᱜ ᱩᱵ ᱫᱚᱠᱚ ᱠᱩᱴᱨᱟᱹᱭᱮᱫ ᱛᱟᱭᱟ ᱟᱨ ᱩᱱᱤᱭᱟᱜ ᱫᱟᱲᱮ ᱫᱚ, ᱫᱟᱲᱮ ᱨᱮᱭᱟᱜ ᱵᱷᱮᱫ ᱛᱮ ᱚᱸᱰᱮᱭ ᱞᱟᱹᱭᱫᱟ᱾ ᱟᱨ ᱚᱱᱟ ᱩᱵ ᱠᱚ ᱠᱩᱴᱨᱟᱹᱭᱮᱫ ᱠᱟᱱ ᱠᱷᱟᱡ ᱡᱚᱛᱚ ᱫᱟᱲᱮ ᱫᱚ ᱪᱟᱵᱟᱜ ᱠᱟᱱ ᱛᱟᱭᱟ᱾ ᱱᱚᱝᱠᱟ ᱞᱮᱠᱟᱛᱮ ᱞᱟᱞᱚᱪ ᱨᱮᱭ ᱯᱟᱲᱟᱣᱱᱟ, ᱡᱚᱛᱚ ᱫᱟᱲᱮ ᱪᱟᱵᱟᱭᱮᱱ ᱛᱟᱭᱟ᱾ ᱟᱨ ᱛᱤᱱ ᱨᱮᱠᱚ ᱩᱱᱤ ᱜᱚᱡᱮ ᱞᱟᱹᱜᱤᱫ ᱠᱚ ᱛᱚᱞ ᱠᱮᱫᱮᱭᱟ, ᱨᱟᱡᱟ ᱥᱟᱢᱟᱝ ᱨᱮ ᱛᱤᱱᱨᱮ ᱚᱸᱰᱮ ᱩᱱᱤ ᱜᱚᱡᱮ ᱞᱟᱹᱜᱤᱫ ᱚᱸᱰᱮ ᱠᱚ ᱛᱚᱞ ᱠᱮᱫᱮᱭᱟ, ᱤᱥᱥᱚᱨ ᱴᱷᱮᱡ ᱢᱩᱪᱟᱹᱫ ᱥᱚᱢᱚᱭ ᱨᱮ ᱟᱨᱦᱚᱸ ᱤᱥᱥᱚᱨᱟᱜ ᱫᱩᱣᱟᱹᱨ ᱨᱮ ᱴᱷᱚᱯ ᱴᱷᱚᱯ ᱞᱮᱫᱟ, ᱤᱥᱥᱚᱨ ᱴᱷᱮᱡ ᱴᱷᱚᱯ ᱴᱷᱚᱯ ᱞᱮᱫᱟ, ᱤᱥᱥᱚᱨ ᱴᱷᱮᱡ ᱮ ᱧᱟᱢ ᱵᱟᱲᱟ ᱞᱮᱫᱟ, ᱤᱥᱥᱚᱨ ᱴᱷᱮᱡ ᱠᱚᱭ ᱡᱚᱝ ᱞᱮᱫᱟ ᱡᱮ ᱠᱤ ᱛᱮᱦᱮᱧ ᱱᱚᱣᱟ ᱢᱩᱥᱠᱤᱞ ᱠᱷᱚᱱ ᱟᱢ ᱵᱟᱧᱪᱟᱣᱤᱧ ᱢᱮ᱾ ᱟᱨ ᱟᱹᱰᱤ ᱟᱸᱥ ᱠᱟᱛᱮ ᱚᱸᱰᱮ ᱠᱚᱭ ᱞᱮᱫᱟ, ᱤᱥᱥᱚᱨ ᱴᱷᱮᱡ ᱴᱷᱚᱯ ᱴᱷᱚᱯ ᱞᱮᱫᱟ᱾ ᱥᱟᱹᱨᱤᱜᱮ ᱤᱥᱥᱚᱨ ᱫᱚ ᱮᱱᱦᱤᱞᱳᱜ ᱩᱱᱤ ᱡᱷᱤᱡ ᱞᱮᱫᱮᱭᱟ᱾ ᱥᱟᱹᱨᱤᱜᱮ ᱤᱥᱥᱚᱨ ᱫᱚ ᱩᱱᱤ ᱧᱟᱢ ᱵᱟᱲᱟᱭ ᱞᱟᱹᱜᱤᱫ ᱚᱠᱟᱭ ᱦᱮᱡ ᱞᱮᱱ ᱩᱱᱤ ᱴᱷᱮᱡ, ᱤᱥᱥᱚᱨ ᱫᱚ ᱩᱱᱤ ᱮᱢᱟᱣᱟᱫᱮᱭᱟ᱾ ᱤᱥᱥᱚᱨ ᱴᱷᱮᱡ ᱚᱠᱟᱭ ᱠᱚᱭ ᱡᱚᱝ ᱞᱮᱫ, ᱚᱱᱟ ᱫᱚ ᱟᱹᱰᱤ ᱢᱚᱡᱽ ᱛᱮᱭ ᱧᱟᱢ ᱮᱫᱟ᱾ ᱟᱨ ᱢᱩᱪᱟᱹᱫ ᱥᱚᱢᱚᱭ ᱨᱮ ᱩᱱᱤ ᱥᱟᱢᱥᱚᱱ ᱫᱚ ᱚᱠᱟ ᱚᱱᱟ ᱵᱤᱞᱰᱤᱝ ᱨᱮᱭᱟᱜ, ᱚᱱᱟ ᱯᱤᱞᱟᱨ ᱨᱮ, ᱚᱱᱟ ᱢᱟᱨᱟᱝ ᱵᱤᱞᱰᱤᱝ ᱚᱲᱟᱜ ᱚᱠᱟ ᱛᱟᱦᱮᱸ, ᱨᱟᱡᱟᱣᱟᱜ ᱚᱲᱟᱜ ᱛᱟᱦᱮᱸ ᱠᱟᱱ, ᱚᱱᱟ ᱵᱤᱞᱰᱤᱝ ᱨᱮᱭᱟᱜ ᱟᱥᱚᱞ ᱛᱷᱩᱢ ᱨᱮᱠᱚ ᱛᱚᱞ ᱠᱟᱫᱮ ᱛᱟᱦᱮᱸᱫ᱾ ᱚᱸᱰᱮ ᱠᱷᱚᱡ ᱮ ᱠᱚᱭ ᱡᱚᱝ ᱞᱮᱫᱟ ᱟᱨ ᱤᱥᱥᱚᱨ ᱫᱚ ᱫᱟᱲᱮ ᱮᱢᱟᱣᱟᱫᱮᱭᱟ᱾ ᱟᱨ ᱵᱟᱱᱟᱨ ᱚᱱᱟ ᱚᱠᱟ ᱯᱤᱞᱟᱨ ᱛᱟᱦᱮᱸ ᱠᱟᱱ, ᱚᱱᱟ ᱯᱤᱞᱟᱨ ᱫᱚᱭ ᱴᱷᱮᱞᱟᱣ ᱨᱟᱹᱯᱩᱫ ᱜᱚᱫ ᱠᱟᱫᱟ᱾ ᱟᱨ ᱚᱱᱟ ᱵᱤᱞᱰᱤᱝ ᱨᱮ ᱛᱤᱱᱟᱹᱜ ᱦᱚᱲ, ᱚᱱᱟ ᱨᱟᱡᱟᱣᱟᱜ ᱚᱲᱟᱜ ᱨᱮ ᱛᱤᱱᱟᱹᱜ ᱦᱚᱲ ᱠᱚ ᱛᱟᱦᱮᱸ ᱠᱟᱱ, ᱩᱱᱤ ᱜᱚᱡᱮ ᱞᱟᱹᱜᱤᱫ, ᱩᱱᱤ ᱞᱟᱹᱲᱦᱟᱹᱭ ᱞᱟᱹᱜᱤᱫ ᱚᱠᱟ ᱚᱸᱰᱮ ᱦᱩᱭ ᱠᱚ, ᱩᱱᱤ ᱡᱟᱱᱣᱟᱨ ᱛᱩᱞᱩᱡ ᱠᱚ ᱞᱟᱹᱲᱦᱟᱹᱭ ᱦᱚᱪᱚᱭᱮᱫᱮ ᱠᱟᱱ ᱛᱟᱦᱮᱸᱫ, ᱤᱱᱟᱹ ᱞᱟᱦᱟ ᱨᱮᱜᱮ ᱚᱱᱟ ᱵᱤᱞᱰᱤᱝ ᱜᱮ ᱨᱟᱹᱯᱩᱫ ᱜᱚᱫ ᱠᱟᱫᱟ ᱟᱨ ᱡᱚᱛᱚ ᱦᱚᱲ ᱟᱡ ᱥᱟᱶᱛᱮ ᱜᱚᱡ ᱞᱮᱫ ᱠᱚᱣᱟ᱾ ᱛᱚᱵᱮ ᱱᱚᱣᱟ ᱜᱷᱚᱴᱚᱱᱟ ᱨᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱤᱥᱚᱨ ᱴᱷᱮᱡ ᱡᱩᱫᱤ ᱟᱢᱮᱢ ᱠᱚᱭ ᱡᱚᱝ ᱞᱮᱠᱷᱟᱡ, ᱤᱥᱚᱨ ᱴᱷᱮᱡ ᱟᱢᱮᱢ ᱟᱸᱥ ᱞᱮᱱᱠᱷᱟᱡ, ᱟᱢ ᱩᱱᱤᱭᱟᱜ ᱵᱷᱚᱨ ᱫᱚ ᱟᱢᱮᱢ ᱧᱟᱢᱟ ᱟᱨ ᱟᱢ ᱞᱟᱹᱜᱤᱫ ᱫᱩᱣᱟᱹᱨᱮ ᱡᱷᱤᱡᱟ᱾ ᱟᱢᱟᱜ ᱡᱤᱭᱚᱱ ᱞᱟᱹᱜᱤᱫ ᱚᱠᱟ ᱥᱤᱧ ᱟᱠᱟᱱ ᱫᱩᱣᱟᱹᱨ ᱫᱚᱭ ᱡᱷᱤᱡᱟ ᱟᱨ ᱟᱢ ᱚᱠᱟ ᱧᱟᱢ ᱵᱟᱲᱟᱭ ᱞᱟᱹᱜᱤᱫ ᱩᱱᱤ ᱴᱷᱮᱱ ᱦᱤᱡᱩᱜ ᱠᱟᱱ, ᱟᱢ ᱫᱚ ᱚᱱᱟᱢ ᱧᱟᱢᱟ᱾ ᱟᱢ ᱚᱠᱟᱢ ᱠᱷᱚᱡᱚᱜ ᱠᱟᱱ, ᱚᱱᱟ ᱫᱚᱢ ᱮᱢ ᱦᱚᱪᱚᱜᱼᱟ, ᱟᱢᱮᱢ ᱧᱟᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱢᱚᱛᱞᱚᱵ ᱫᱚ ᱱᱚᱣᱟ ᱫᱚ ᱵᱟᱝ ᱠᱟᱱᱟ ᱡᱮ ᱠᱤ ᱥᱟᱢᱥᱚᱱ ᱫᱚ ᱜᱩᱡᱩᱜ ᱡᱚᱠᱷᱮᱡ ᱚᱱᱟᱭ ᱧᱟᱢ ᱠᱮᱫᱟ, ᱟᱫᱚ ᱤᱧ ᱦᱚᱸ ᱛᱤᱦᱤᱧ ᱜᱩᱡᱩᱜ ᱡᱚᱠᱷᱮᱡ ᱤᱧ ᱧᱟᱢᱟ, ᱚᱱᱠᱟᱱ ᱠᱟᱛᱷᱟ ᱫᱚ ᱵᱟᱝ ᱠᱟᱱᱟ᱾ ᱤᱥᱚᱨ ᱴᱷᱮᱡ ᱟᱨᱦᱚᱸ ᱟᱨᱦᱚᱸ ᱱᱚᱝᱠᱟᱱᱟᱜ ᱯᱟᱴ ᱠᱚ ᱢᱮᱱᱟᱜᱼᱟ ᱵᱟᱭᱵᱮᱞ ᱨᱮ, ᱚᱠᱟ ᱫᱚ ᱡᱩᱫᱤ ᱢᱚᱥᱮᱣᱟᱜ ᱜᱷᱚᱴᱚᱱᱟ ᱵᱚᱱ ᱧᱮᱞ ᱞᱮᱠᱷᱟᱡ, ᱤᱥᱨᱟᱭᱮᱞ ᱠᱚ ᱛᱤᱱᱨᱮ ᱛᱟᱭᱚᱢ ᱥᱮᱫ ᱠᱷᱚᱡ ᱯᱷᱤᱨᱳᱱᱮ ᱞᱟᱜᱟᱭᱮᱫ ᱠᱚ ᱠᱟᱱᱟ, ᱯᱷᱤᱨᱳᱱᱮ ᱞᱟᱜᱟᱭᱮᱫ ᱠᱚ ᱠᱟᱱᱟ ᱩᱱᱠᱩ ᱜᱚᱡ ᱠᱚ ᱞᱟᱹᱜᱤᱫ, ᱩᱱᱠᱩ ᱥᱟᱵ ᱠᱚ ᱞᱟᱹᱜᱤᱫ, ᱢᱮᱱᱠᱷᱟᱱ ᱢᱚᱥᱮ ᱫᱚ ᱤᱥᱚᱨ ᱴᱷᱮᱱ ᱱᱮᱦᱚᱨᱚᱜ ᱠᱟᱱᱟ ᱟᱨ ᱚᱱᱟ ᱟᱨᱟᱜ ᱡᱟᱞᱟᱯᱩᱨᱤ ᱚᱠᱟ ᱠᱟᱱ, ᱚᱱᱟ ᱫᱚ ᱫᱟᱜ ᱫᱚ ᱵᱟᱨ ᱵᱷᱟᱜᱚᱜ ᱠᱟᱱᱟ᱾ ᱚᱸᱰᱮ ᱦᱚᱸ ᱤᱥᱚᱨ ᱩᱱᱤ ᱞᱟᱹᱜᱤᱫ ᱫᱩᱣᱟᱹᱨᱮ ᱡᱷᱤᱡ ᱫᱟ᱾ ᱤᱥᱚᱨ ᱴᱷᱮᱱ ᱧᱟᱢ ᱵᱟᱲᱟᱭ ᱞᱟᱹᱜᱤᱫ ᱦᱤᱡᱩᱜ ᱠᱟᱱᱟ ᱢᱚᱥᱮ ᱫᱚ, ᱟᱨ ᱚᱱᱟᱭ ᱧᱟᱢ ᱫᱟ, ᱚᱱᱟᱭ ᱡᱷᱤᱡ ᱟᱭ ᱠᱟᱱᱟ, ᱚᱱᱟᱭ ᱮᱢᱟᱣᱟᱭ ᱠᱟᱱᱟ, ᱟᱨ ᱟᱹᱰᱤ ᱢᱚᱡᱽ ᱛᱮᱠᱚ ᱯᱟᱨᱚᱢᱚᱜ ᱠᱟᱱᱟ᱾ ᱛᱚᱵᱮ ᱱᱚᱝᱠᱟ ᱞᱮᱠᱟᱛᱮ ᱛᱮᱦᱮᱧ ᱟᱵᱚ ᱵᱚᱱ ᱵᱟᱰᱟᱭ ᱫᱟᱲᱮᱭᱟᱜ ᱠᱟᱱᱟ, ᱟᱵᱚᱣᱟᱜ ᱡᱤᱭᱚᱱ ᱨᱮᱦᱚᱸ ᱡᱩᱫᱤ ᱤᱥᱚᱨ ᱴᱷᱮᱱ ᱟᱢᱮᱢ ᱥᱩᱨ ᱞᱮᱱᱠᱷᱟᱡ, ᱛᱮᱦᱮᱧ ᱦᱚᱸ ᱯᱟᱥᱮᱡ ᱟᱢ ᱚᱠᱟ ᱴᱷᱟᱹᱭ ᱨᱮ, ᱚᱠᱟ ᱡᱟᱭᱜᱟ ᱨᱮ ᱢᱮᱱᱟᱢᱟ, ᱟᱭᱢᱟ ᱨᱚᱠᱚᱢᱟᱜ ᱢᱩᱥᱠᱤᱞᱟᱜ ᱫᱚ ᱟᱢᱟᱜ ᱫᱮᱱᱤᱠ ᱡᱤᱭᱚᱱ ᱨᱮ ᱦᱤᱡᱩᱜ ᱠᱟᱱ ᱜᱮᱭᱟ᱾ ᱟᱫᱚ ᱚᱱᱟ ᱚᱠᱟ ᱢᱩᱥᱠᱤᱞ ᱚᱱᱟ ᱦᱮᱡ ᱠᱟᱱ, ᱚᱱᱟ ᱨᱮᱫᱚ ᱟᱞᱚᱢ ᱞᱮᱴᱮᱡ ᱦᱚᱪᱚᱜᱼᱟ, ᱟᱞᱚᱢ ᱦᱩᱫᱤᱥᱟ ᱡᱮ ᱠᱤ ᱱᱚᱣᱟ ᱨᱮᱜᱮ ᱛᱮᱦᱮᱧ ᱫᱚ ᱤᱧᱟᱹᱜ ᱜᱩᱡᱩᱜ ᱨᱮᱭᱟᱜ ᱥᱚᱢᱚᱭ ᱠᱟᱱ ᱛᱤᱧᱟ, ᱱᱚᱣᱟ ᱜᱮ ᱪᱟᱵᱟᱜ ᱨᱮᱭᱟᱜ ᱥᱚᱢᱚᱭ ᱠᱟᱱ ᱛᱤᱧᱟ, ᱚᱱᱠᱟᱱᱟᱜ ᱠᱟᱛᱷᱟ ᱡᱟᱦᱟᱱᱟᱜ ᱵᱟᱝ ᱠᱟᱱᱟ᱾ ᱤᱥᱚᱨ ᱟᱢ ᱞᱟᱹᱜᱤᱫ ᱮ ᱡᱷᱤᱡᱟ ᱟᱨ ᱟᱢᱮ ᱵᱟᱧᱪᱟᱣ ᱢᱮᱭᱟ᱾ ᱤᱥᱚᱨ ᱢᱤᱫ ᱢᱚᱱ ᱛᱮ ᱛᱮᱦᱮᱧ ᱟᱢ ᱦᱚᱦᱚᱣᱟᱭ ᱢᱮ, ᱢᱤᱫ ᱢᱚᱱ ᱛᱮ ᱩᱱᱤ ᱴᱷᱮᱱ ᱴᱷᱚᱯ ᱴᱷᱚᱯ ᱢᱮ, ᱢᱤᱫ ᱢᱚᱱ ᱛᱮ ᱛᱤ ᱞᱟᱦᱟᱭ ᱢᱮ, ᱟᱢᱮ ᱵᱟᱧᱪᱟᱣ ᱢᱮᱭᱟ᱾ ᱠᱷᱟᱹᱴᱤ ᱜᱮ ᱠᱟᱱᱟ᱾ ᱤᱥᱚᱨᱟᱜ ᱠᱟᱛᱷᱟ ᱨᱮ ᱛᱮᱦᱮᱧ ᱵᱤᱥᱣᱟᱹᱥ ᱠᱟᱛᱮ ᱢᱟ ᱛᱮᱦᱮᱧ ᱜᱮ ᱟᱢ ᱠᱚᱭ ᱡᱚᱝ ᱢᱮ ᱟᱨ ᱟᱢᱟᱜ ᱡᱤᱭᱚᱱ ᱨᱮ ᱟᱭᱢᱟ ᱜᱮ ᱵᱚᱫᱚᱞ ᱦᱤᱡᱩᱜᱼᱟ᱾ ᱤᱥᱚᱨ ᱨᱮᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱚᱨᱮ ᱥᱟᱨᱦᱟᱣ ᱠᱚᱜ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱛᱮᱦᱮᱧ ᱟᱢᱟᱜ ᱠᱟᱛᱷᱟ ᱞᱮ ᱵᱟᱰᱟᱭ ᱠᱮᱫᱟ᱾ ᱠᱚᱭ ᱯᱮ ᱟᱫᱚ ᱯᱮ ᱧᱟᱢᱟ, ᱴᱷᱚᱠ ᱴᱷᱚᱠ ᱯᱮ ᱟᱫᱚ ᱡᱷᱤᱡ ᱯᱮᱭᱟ, ᱧᱟᱢ ᱵᱟᱲᱟᱭ ᱯᱮ ᱟᱫᱚ ᱯᱮ ᱧᱟᱢᱟ᱾ ᱡᱩᱫᱤ ᱟᱢ ᱴᱷᱮᱱ ᱟᱹᱰᱤ ᱵᱤᱥᱣᱟᱹᱥ ᱠᱟᱛᱮ, ᱟᱹᱰᱤ ᱟᱥ ᱠᱟᱛᱮ ᱛᱮᱦᱮᱧ ᱞᱮ ᱦᱮᱡ ᱞᱮᱱᱠᱷᱟᱱ, ᱟᱢ ᱫᱚᱢ ᱡᱷᱤᱡᱟ, ᱟᱢ ᱫᱚᱢ ᱮᱢᱟᱣ ᱞᱮᱭᱟ, ᱟᱢ ᱴᱷᱮᱱ ᱞᱮ ᱧᱟᱢᱟ, ᱱᱚᱣᱟ ᱞᱮ ᱵᱤᱥᱣᱟᱹᱥᱚᱜ ᱠᱟᱱᱟ᱾ ᱟᱞᱮᱭᱟᱜ ᱡᱤᱭᱚᱱ ᱨᱮᱭᱟᱜ ᱚᱱᱠᱟ ᱵᱮᱯᱟᱹᱛᱭᱟᱹᱣ ᱠᱚ ᱢᱮᱱᱟᱜᱼᱟ, ᱱᱚᱣᱟ ᱠᱚ ᱪᱟᱵᱟ ᱠᱟᱛᱟᱞᱮᱢ᱾ ᱟᱨ ᱢᱟ ᱯᱟᱹᱛᱭᱟᱹᱜ ᱨᱮᱭᱟᱜ ᱫᱟᱲᱮ ᱮᱢᱟᱞᱮᱢ, ᱚᱱᱠᱟ ᱠᱟᱹᱢᱤ ᱨᱮᱭᱟᱜ ᱫᱟᱲᱮ ᱮᱢᱟᱞᱮᱢ, ᱜᱚᱲᱚ ᱞᱮᱢᱮ, ᱵᱷᱚᱨ ᱞᱮᱢᱮ᱾ ᱟᱢ ᱴᱷᱮᱱ ᱞᱮ ᱡᱤᱢᱟᱹᱭᱮᱱᱟ᱾ ᱱᱚᱣᱟ ᱠᱚ ᱠᱟᱛᱷᱟ ᱛᱮᱦᱮᱧ ᱞᱮ ᱟᱸᱡᱚᱢ ᱠᱟᱜᱼᱟ ᱱᱚᱣᱟ ᱵᱷᱤᱰᱤᱭᱳ ᱦᱚᱛᱮ ᱛᱮ᱾ ᱟᱢᱮᱢ ᱞᱟᱹᱭ ᱠᱟᱣᱟᱫ ᱞᱮᱭᱟ ᱤᱥᱚᱨ ᱵᱟᱵᱟ, ᱟᱢᱟᱜ ᱯᱚᱱᱛᱷᱟ ᱠᱟᱱᱟ ᱱᱚᱣᱟ ᱫᱚ, ᱡᱟᱦᱟᱸᱭ ᱢᱟᱱᱣᱟ ᱞᱮᱠᱟ ᱛᱮᱫᱚ ᱵᱟᱝ, ᱟᱢᱟᱜ ᱯᱚᱱᱛᱷᱟ ᱠᱟᱱᱟ, ᱱᱚᱝᱠᱟ ᱦᱩᱭᱩᱜ᱾ ᱟᱨ ᱛᱤᱱᱟᱹᱜ ᱱᱚᱣᱟ ᱵᱚᱭᱦᱟ ᱢᱤᱥᱨᱟ ᱠᱚ ᱧᱮᱞᱮᱫ ᱠᱟᱱ ᱵᱷᱤᱰᱤᱭᱳ, ᱡᱚᱛᱚ ᱠᱚ ᱢᱟ ᱱᱤᱛ ᱜᱮ ᱜᱚᱲᱚ ᱟᱨ ᱵᱷᱚᱨ ᱟᱨ ᱥᱟᱹᱦᱟᱹᱭ ᱠᱚ ᱢᱤᱢᱤᱫ ᱠᱚ ᱛᱩᱞᱩᱡ ᱛᱟᱦᱮᱱ ᱢᱮ᱾ ᱱᱚᱣᱟ ᱠᱚᱭ ᱡᱚᱝ ᱟᱸᱡᱚᱢ ᱛᱟᱞᱮ ᱢᱮ, ᱠᱚᱭ ᱠᱮᱫᱟᱞᱮ ᱡᱤᱥᱩ ᱢᱟᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱛᱤᱦᱤᱧ ᱟᱢᱮᱢ ᱵᱟᱰᱟᱭ ᱠᱟᱜᱼᱟ ᱢᱟᱛᱷᱟᱭ ᱵᱷᱟᱹᱜᱤ ᱥᱚᱢᱵᱟᱫ 7 ᱦᱟᱹᱴᱤᱧ 7 ᱠᱟᱹᱞᱤ ᱟᱨ 8 ᱠᱟᱹᱞᱤ ᱵᱟᱵᱚᱫ ᱨᱮ ᱟᱢ ᱯᱩᱥᱴᱟᱹᱣ ᱛᱮᱢ ᱵᱟᱰᱟᱭ ᱠᱟᱜᱼᱟ ᱤᱥᱚᱨ ᱴᱷᱮᱡ ᱪᱮᱫ ᱞᱮᱠᱟ ᱠᱷᱚᱡ ᱦᱩᱭᱩᱜᱼᱟ, ᱤᱥᱚᱨ ᱴᱷᱮᱡ ᱪᱮᱫ ᱞᱮᱠᱟ ᱴᱷᱚᱠ ᱴᱷᱚᱠ ᱦᱩᱭᱩᱜᱼᱟ, ᱤᱥᱚᱨ ᱴᱷᱮᱡ ᱛᱤᱦᱤᱧ ᱪᱮᱫ ᱞᱮᱠᱟ ᱧᱟᱢ ᱵᱟᱲᱟᱭ ᱦᱩᱭᱩᱜᱼᱟ ᱟᱨ ᱪᱮᱫ ᱞᱮᱠᱟ ᱚᱱᱟ ᱫᱚ ᱯᱩᱨᱟᱹᱜ ᱠᱟᱱᱟ ᱥᱮ ᱵᱟᱝ ᱯᱩᱥᱴᱟᱹᱣ ᱛᱮ ᱟᱢᱮᱢ ᱵᱟᱰᱟᱭ ᱠᱮᱫᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ ᱟᱨ ᱚᱱᱟᱨᱮ ᱤᱥᱚᱨᱟᱜ ᱠᱟᱛᱷᱟ ᱠᱚ ᱟᱨᱦᱚᱸ ᱵᱚᱱ ᱪᱮᱫᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ᱾ ᱡᱚᱭ ᱢᱟᱥᱤ ᱠᱤ᱾